ᱡᱩᱜᱽ ᱡᱩᱜᱽ ᱠᱷᱚᱱ ᱱᱚᱣᱟ ᱡᱟᱭᱜᱟ ᱨᱮ ᱢᱮᱱᱟᱜ ᱞᱮᱭᱟ, ᱞᱟᱹᱲᱦᱟᱹᱭ ᱵᱚᱨᱚᱝ ᱞᱮ ᱧᱮᱞᱟ, ᱮᱱᱦᱚᱸ ᱡᱟᱭᱜᱟ ᱵᱟᱞᱮ ᱟᱲᱟᱜᱟ᱾ ᱱᱮᱥ ᱞᱟᱭᱤᱵᱷ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱵᱤᱴᱤᱟᱨ ᱨᱮᱭᱟᱜ ᱤᱞᱮᱠᱥᱚᱱ ᱞᱟᱦᱟ ᱞᱟᱦᱟ ᱜᱮ ᱥᱟᱱᱛᱟᱞ ᱟᱨ ᱟᱹᱫᱤᱵᱟᱹᱥᱤ ᱠᱚᱣᱟᱜ ᱡᱟᱭᱜᱟ ᱡᱩᱢᱤ ᱪᱮᱛᱟᱱ ᱨᱮ ᱯᱷᱚᱨᱮᱥᱴᱟᱨ ᱠᱚᱣᱟᱜ ᱱᱚᱡᱚᱨ᱾ ᱩᱫᱟᱞᱜᱩᱲᱤ ᱡᱤᱞᱟ ᱨᱮᱭᱟᱜ ᱢᱟᱡᱽᱵᱟᱫ ᱥᱟᱵ ᱰᱤᱵᱤᱡᱚᱱ ᱞᱟᱛᱟᱨ ᱨᱮ ᱢᱮᱱᱟᱜ 2 ᱱᱚᱝ ᱫᱷᱚᱱᱥᱤᱨᱤ ᱟᱨ 10 ᱱᱚᱝ ᱯᱟᱦᱟᱲᱛᱚᱞᱤ ᱥᱟᱱᱛᱟᱞ ᱨᱮᱵᱷᱮᱱᱤᱭᱩ ᱟᱛᱳ ᱨᱮ ᱯᱷᱚᱨᱮᱥᱴᱟᱨ ᱠᱚᱫᱚ ᱥᱮᱱ ᱠᱟᱛᱮ ᱥᱟᱱᱛᱟᱞ ᱟᱨ ᱟᱹᱫᱤᱵᱟᱹᱥᱤ ᱠᱚᱣᱟᱜ ᱦᱟᱥᱟ ᱡᱟᱭᱜᱟ ᱠᱚ ᱥᱚᱝ ᱟᱠᱟᱫ ᱛᱟᱠᱚᱣᱟ᱾ ᱚᱱᱟᱛᱮ ᱛᱮᱦᱮᱧ ᱴᱚᱞᱟ ᱨᱮᱱ ᱠᱚᱫᱚ ᱵᱤᱥᱮᱥ ᱜᱟᱯᱟᱞᱢᱟᱨᱟᱣ ᱠᱚ ᱵᱟᱹᱲᱛᱤ ᱞᱮᱫᱟ ᱟᱨ ᱚᱱᱟ ᱜᱟᱯᱟᱞᱢᱟᱨᱟᱣ ᱨᱮ ᱟᱹᱰᱤ ᱫᱩᱠ ᱥᱟᱞᱟᱜ ᱛᱮ ᱥᱚᱨᱠᱟᱨ ᱴᱷᱮᱱ ᱫᱟᱹᱵᱤ ᱠᱚ ᱥᱚᱫᱚᱨᱮᱫ ᱠᱟᱱᱟ᱾ ᱦᱟᱥᱟ ᱡᱟᱭᱜᱟ ᱟᱠᱚ ᱠᱚ ᱥᱟᱯᱷᱟ ᱟᱠᱟᱫ ᱛᱮ ᱛᱤᱥ ᱦᱚᱸ ᱵᱟᱠᱚ ᱟᱲᱟᱜᱟ ᱟᱨ ᱥᱚᱨᱠᱟᱨ ᱡᱟᱛᱮ ᱱᱚᱣᱟ ᱨᱮ ᱢᱮᱫ ᱞᱩᱛᱩᱨᱟᱜ ᱢᱟ᱾ ᱡᱩᱫᱤ ᱵᱟᱭ ᱢᱮᱫ ᱞᱩᱛᱩᱨᱟᱜ ᱠᱷᱟᱱ, ᱛᱚᱵᱮ ᱠᱷᱟᱱ ᱱᱚᱣᱟ ᱨᱮ ᱟᱠᱚ ᱛᱮ ᱮᱠᱥᱚᱱ ᱠᱚ ᱦᱟᱛᱟᱣᱟ ᱢᱮᱱᱛᱮ ᱠᱚ ᱞᱟᱹᱭ ᱥᱚᱫᱚᱨ ᱠᱮᱫᱟ᱾ ᱩᱫᱟᱞᱜᱩᱲᱤ ᱠᱷᱚᱱ ᱥᱟᱠᱟᱞ ᱠᱤᱥᱠᱩᱣᱟᱜ ᱨᱤᱯᱳᱨᱴ, ᱱᱮᱥ ᱞᱟᱭᱤᱵᱷ 24᱾ ᱟᱪᱪᱷᱟ, ᱴᱷᱤᱠ ᱜᱮᱭᱟ᱾ ᱱᱚᱣᱟ ᱛᱮᱦᱮᱧ ᱢᱟᱡᱽᱵᱟᱴ ᱮᱞᱟᱠᱟ ᱨᱮᱭᱟᱜ 10 ᱱᱚᱢᱵᱚᱨ ᱟᱛᱳ ᱨᱮ ᱟᱯᱮᱭᱟᱜ ᱪᱮᱫ ᱥᱚᱢᱚᱥᱥᱟ ᱪᱮᱛᱟᱱ ᱨᱮ ᱡᱟᱨᱣᱟ ᱦᱩᱭ ᱞᱮᱱᱟ? ᱢᱤᱫ ᱵᱟᱨ ᱟᱯᱮᱭᱟᱜ ᱥᱚᱢᱚᱥᱥᱟ ᱠᱚ ᱞᱟᱹᱭ ᱛᱟᱯᱮ᱾ ᱢᱟᱲᱟᱝ ᱨᱮ ᱡᱚᱦᱟᱨ ᱡᱚᱛᱚ ᱠᱚ᱾ ᱥᱚᱢᱚᱥᱥᱟ ᱫᱚ ᱱᱚᱣᱟ ᱜᱮ ᱵᱚᱞᱮ, ᱱᱚᱣᱟ ᱟᱞᱮ ᱢᱟᱡᱽᱵᱟᱴ ᱵᱞᱚᱠ ᱨᱮ ᱚᱠᱟᱴᱟᱜ ᱫᱚ 10 ᱱᱚᱢᱵᱚᱨ ᱟᱹᱛᱩ ᱞᱮ ᱢᱮᱛᱟᱜ ᱠᱟᱱᱟ, ᱱᱚᱰᱮ ᱫᱚ ᱚᱠᱟ ᱫᱚ ᱱᱚᱣᱟ ᱵᱟᱜᱟᱱ ᱠᱷᱚᱱᱟᱜ ᱠᱤᱪᱷᱩ ᱜᱟᱱ, ᱢᱟᱱᱮ ᱟᱞᱮ ᱵᱟᱜᱟᱱ ᱠᱷᱚᱱᱟᱜ ᱛᱷᱚᱲᱟ ᱜᱟᱱ ᱦᱟᱱᱛᱮ ᱧᱚᱜ ᱠᱷᱚᱱᱟᱜ ᱵᱟᱜᱟᱱ ᱛᱟᱞᱟ ᱜᱮ ᱥᱟᱵ ᱢᱮ, ᱵᱟᱜᱟᱱ ᱛᱟᱞᱟ ᱠᱷᱚᱱᱟᱜ ᱚᱱᱛᱮ ᱠᱷᱚᱱᱟᱜ ᱢᱟᱱᱮ ᱱᱚᱝᱠᱟ ᱯᱩᱨᱩᱵ ᱯᱚᱪᱷᱤᱢ ᱛᱮᱠᱚ ᱥᱚᱝ ᱫᱟ, ᱯᱩᱨᱩᱵ ᱯᱚᱪᱷᱤᱢ ᱛᱮᱠᱚ ᱥᱚᱝ ᱫᱟ᱾ ᱥᱚᱝ ᱠᱚ ᱞᱮ ᱧᱮᱞ ᱠᱮᱫ ᱠᱚ ᱠᱷᱟᱡ ᱟᱞᱮᱭᱟᱜ ᱢᱟᱱᱮ ᱪᱮᱫ ᱠᱚ ᱢᱮᱛᱟᱜᱼᱟ, ᱦᱚᱲᱢᱚ ᱡᱤᱣᱤ ᱨᱮ ᱢᱤᱫᱴᱮᱡ ᱵᱚᱛᱚᱨ ᱵᱚᱞᱚᱣᱟᱜ ᱞᱮᱭᱟ᱾ ᱵᱚᱛᱚᱨ ᱵᱚᱞᱚᱣᱟᱜ ᱞᱮᱭᱟ ᱢᱟᱱᱮ ᱱᱚᱝᱠᱟᱱ ᱵᱚᱛᱚᱨ ᱵᱚᱞᱚᱭᱮᱱᱟ, ᱢᱟᱱᱮ ᱵᱟᱝ ᱫᱚ ᱡᱟᱹᱯᱤᱫ ᱦᱤᱡᱩᱜ ᱠᱟᱱ, ᱵᱟᱝ ᱫᱚ ᱵᱮᱸᱜᱮᱫ ᱦᱤᱡᱩᱜ ᱠᱟᱱ, ᱵᱟᱝ ᱫᱚ ᱪᱮᱫ ᱞᱮ ᱜᱩᱱᱟᱹᱱ ᱫᱟᱲᱮᱭᱟᱜ ᱠᱟᱱ᱾ ᱟᱨ ᱤᱱᱟᱹ ᱛᱟᱞᱟᱨᱮ ᱟᱞᱮ ᱠᱩᱞᱤ ᱦᱚᱸᱞᱮ ᱠᱩᱞᱤ ᱞᱟᱜᱟ ᱞᱮᱫ ᱠᱚᱣᱟ ᱵᱚᱞᱮ ᱪᱮᱫ ᱠᱟᱱᱟ ᱢᱮᱱᱛᱮ, ᱛᱚ ᱠᱩᱞᱤ ᱨᱮ ᱢᱚᱡᱽ ᱛᱮ ᱵᱟᱠᱚ ᱞᱟᱹᱭ ᱮᱫᱟ᱾ ᱵᱟᱠᱚ ᱞᱟᱹᱭ ᱞᱮᱫ ᱠᱷᱟᱡ ᱛᱟᱭᱚᱢ ᱛᱮ ᱟᱨᱦᱚᱸ ᱞᱮ ᱟᱢᱡᱷᱟᱹᱣ ᱮᱱᱟ᱾ ᱟᱢᱡᱷᱟᱹᱣ ᱮᱱᱛᱮ ᱦᱚᱸᱜᱼᱚᱭ ᱛᱤᱦᱤᱧ ᱫᱚ ᱦᱚᱸᱜᱼᱚᱭ ᱩᱱᱟᱹᱜ ᱰᱷᱮᱨ ᱦᱚᱲ ᱦᱚᱸᱜᱼᱚᱭ ᱞᱮ ᱫᱩᱲᱩᱵ ᱠᱟᱱᱟ ᱟᱨ ᱦᱚᱸᱜᱼᱚᱭ ᱜᱟᱯᱟᱞᱢᱟᱨᱟᱣ ᱪᱟᱞᱟᱜ ᱠᱟᱱᱟ, ᱪᱮᱫ ᱵᱚᱱ ᱪᱤᱠᱟᱹᱭᱟ ᱟᱨ ᱪᱮᱫ ᱫᱷᱟᱨᱟ ᱛᱮᱵᱚᱱ ᱪᱤᱠᱟᱹᱭᱟ, ᱤᱱᱟᱹᱜ ᱜᱮ᱾ ᱴᱷᱤᱠ ᱜᱮᱭᱟ᱾ ᱟᱨ ᱥᱚᱥᱚᱝ ᱞᱟᱹᱜᱤᱫ ᱫᱚ ᱚᱠᱚᱭ ᱠᱚ ᱦᱮᱡ ᱞᱮᱱᱟ, ᱚᱠᱟ ᱠᱷᱚᱱ? ᱥᱚᱥᱚᱝ ᱞᱟᱹᱜᱤᱫ ᱫᱚ ᱩᱱᱠᱩ ᱯᱷᱚᱨᱮᱥᱴ ᱰᱤᱯᱟᱨᱴᱢᱮᱱᱴ ᱨᱮᱱ ᱠᱟᱱ ᱜᱮᱭᱟ ᱠᱚ, ᱟᱨ ᱥᱟᱶᱛᱮ ᱟᱹᱛᱩ ᱠᱚᱨᱮᱱ, ᱱᱤᱭᱟᱹ ᱟᱹᱛᱩ ᱨᱮᱱ ᱫᱚ ᱵᱟᱝ, ᱦᱟᱱᱛᱮ ᱟᱠᱚ ᱢᱮᱪᱚ ᱟᱹᱛᱩ ᱥᱮᱫ ᱨᱮᱱ ᱠᱚ ᱟᱹᱜᱩ ᱞᱮᱫ ᱠᱚᱣᱟ, ᱵᱟᱨ ᱦᱚᱲ ᱠᱤᱱ ᱛᱟᱦᱮᱸ ᱠᱟᱱᱟ᱾ ᱴᱷᱤᱠ ᱜᱮᱭᱟ᱾ ᱟᱨ ᱪᱮᱫ ᱡᱟᱦᱟᱱᱟᱜ ᱮᱵᱷᱤᱠᱥᱚᱱ ᱠᱚ ᱨᱮᱭᱟᱜ ᱯᱮ ᱠᱩᱞᱤ ᱞᱮᱫ ᱠᱚᱣᱟ ᱥᱮ ᱡᱟᱦᱟᱱᱟᱜ? ᱮᱵᱷᱤᱠᱥᱚᱱ ᱠᱚᱨᱮᱱᱟᱜ ᱠᱩᱞᱤ ᱵᱟᱲᱟ ᱠᱮᱫ ᱠᱚᱣᱟ, ᱛᱚ ᱮᱵᱷᱤᱠᱥᱚᱱ ᱠᱚᱨᱮᱱᱟᱜ ᱫᱚ ᱪᱮᱫ ᱦᱚᱸ ᱵᱟᱠᱚ ᱨᱚᱲ ᱠᱟᱱᱟ᱾ ᱴᱷᱤᱠ ᱜᱮᱭᱟ᱾ ᱟᱨ ᱛᱚᱵᱮ ᱱᱚᱣᱟ ᱥᱚᱨᱠᱟᱨ ᱪᱮᱛᱟᱱ ᱨᱮ ᱟᱯᱮ ᱪᱮᱫ ᱫᱟᱹᱵᱤ ᱯᱮ ᱫᱚᱦᱚᱭᱟ ᱡᱮ ᱟᱯᱮ ᱦᱟᱥᱟ ᱠᱚ ᱥᱚᱝ ᱮᱫ ᱠᱟᱱ ᱛᱤᱦᱤᱧ? ᱧᱮᱞ ᱟᱵᱚᱱ ᱱᱚᱜᱼᱚᱭ ᱛᱤᱦᱤᱧ ᱥᱚᱨᱠᱟᱨ ᱪᱮᱛᱟᱱ ᱨᱮ ᱫᱟᱹᱵᱤ ᱨᱮᱱᱟᱜ ᱠᱟᱛᱷᱟ ᱢᱮᱱ ᱞᱮᱠᱷᱟᱡ ᱫᱚ, ᱧᱮᱞ ᱢᱮ, ᱩᱱᱟᱹᱜ ᱵᱚᱪᱷᱚᱨ ᱵᱚᱪᱷᱚᱨ ᱦᱟᱹᱨᱤᱡ ᱛᱟᱦᱮᱸ ᱤᱫᱤ ᱠᱟᱛᱮ ᱱᱚᱜᱼᱚᱭ ᱵᱟᱵᱟ ᱨᱮᱱ ᱵᱟᱵᱟ, ᱵᱟᱵᱟ ᱨᱮᱱ ᱵᱟᱵᱟ, ᱢᱟᱱᱮ ᱵᱟᱨ ᱯᱮ ᱯᱤᱲᱦᱤ ᱪᱟᱞᱟᱣ ᱠᱟᱛᱮ ᱟᱨᱦᱚᱸ ᱱᱚᱜᱼᱚᱭ ᱱᱤᱛᱚᱜ ᱟᱨᱦᱚᱸ ᱯᱤᱲᱦᱤ ᱪᱟᱞᱟᱜ ᱠᱟᱱ ᱜᱮᱭᱟ᱾ ᱛᱮᱦᱮᱧ ᱦᱟᱹᱨᱤᱡ ᱚᱱᱠᱟᱱᱟᱜ ᱠᱷᱮᱛᱨᱚ ᱵᱟᱝ ᱧᱮᱞ ᱠᱟᱱᱟ᱾ ᱟᱨ ᱛᱮᱦᱮᱧ ᱪᱤᱠᱟᱹᱛᱮ ᱚᱱᱟ ᱠᱷᱮᱛᱨᱚ ᱦᱩᱭᱩᱜ ᱠᱟᱱᱟ? ᱟᱨ ᱪᱮᱫ ᱞᱮᱠᱟ ᱛᱮᱞᱮ ᱟᱲᱟᱜ ᱜᱤᱰᱤᱭᱟ ᱱᱚᱣᱟ? ᱦᱩᱭ ᱫᱟᱲᱮᱭᱟᱜᱼᱟ ᱟᱞᱮ ᱞᱟᱹᱲᱦᱟᱹᱭ ᱞᱟᱹᱜᱤᱫ ᱞᱮ ᱦᱤᱡᱩᱜ ᱜᱮᱭᱟ, ᱠᱤᱱᱛᱩ ᱚᱪᱚᱜᱚᱜ ᱞᱟᱹᱜᱤᱫ ᱵᱟᱞᱮ ᱦᱤᱡᱩᱜᱼᱟ᱾ ᱚᱱᱟ ᱫᱚ ᱤᱧ ᱠᱷᱟᱹᱛᱤᱨ ᱠᱟᱱᱟ᱾ ᱢᱟᱱᱮ ᱞᱟᱹᱲᱦᱟᱹᱭ ᱟᱯᱮ ᱥᱮ ᱵᱟᱯᱮ ᱞᱟᱹᱲᱦᱟᱹᱭᱟ ᱱᱚᱣᱟ ᱦᱟᱥᱟ ᱞᱟᱹᱜᱤᱫ? ᱞᱟᱲᱵᱟ ᱠᱤ ᱱᱟᱭ ᱞᱟᱲᱵᱟ ᱛᱚᱵᱮ? ᱞᱟᱹᱲᱦᱟᱹᱭᱚᱜ ᱜᱮᱭᱟᱞᱮ ᱟᱨ ᱦᱟᱹᱥᱤᱞ ᱜᱮᱭᱟᱞᱮ, ᱢᱟᱱᱮ ᱵᱟᱞᱮ ᱮᱢᱟᱣ ᱠᱚᱣᱟ᱾ ᱠᱟᱛᱷᱟ ᱫᱚ ᱤᱱᱟᱹᱜ ᱜᱮ, ᱪᱮᱫ ᱦᱚᱸ ᱵᱟᱝ ᱠᱟᱱᱟ᱾ ᱛᱤᱱᱟᱹᱜ ᱫᱤᱱ ᱜᱟᱱ ᱦᱩᱭᱱᱟ ᱱᱚᱣᱟ ᱥᱚᱝ ᱤᱫᱤ ᱠᱟᱛᱮ? ᱛᱤᱱᱟᱹᱜ ᱫᱤᱱ ᱜᱟᱱ? ᱵᱟᱨ ᱠᱷᱚᱱᱟᱜ ᱯᱮ ᱫᱤᱱ᱾ ᱵᱟᱨ ᱠᱷᱚᱱᱟᱜ ᱯᱮ ᱫᱤᱱ᱾ ᱤᱱᱟᱹᱜ ᱜᱮ᱾ ᱤᱱᱟᱹᱜ ᱠᱷᱚᱱ ᱡᱟᱹᱥᱛᱤ ᱫᱚ ᱵᱟᱝ ᱦᱩᱭᱩᱜᱼᱟ᱾ ᱴᱷᱤᱠ ᱜᱮᱭᱟ, ᱦᱩᱭᱩᱜᱼᱟ᱾ ᱟᱭᱢᱟ ᱥᱟᱨᱦᱟᱣ᱾